ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱚᱱᱚᱞᱤᱭᱟᱹ ᱢᱟᱱᱚᱱᱤᱭᱟᱹ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ᱾ ᱛᱮᱦᱮᱧ ᱫᱚᱵᱚᱱ ᱟᱸᱡᱚᱢᱟ᱾ ᱞᱤᱴᱟᱹ ᱩᱥᱟᱹᱜ ᱠᱟᱛᱮ ᱯᱟᱛᱟᱞᱯᱩᱨᱤ ᱧᱤᱨ ᱮᱱᱟᱭ᱾ ᱡᱟᱦᱮᱨ ᱵᱩᱰᱷᱤ ᱚᱱᱠᱟᱭ ᱢᱮᱱ ᱠᱮᱫ ᱠᱷᱟᱱ ᱞᱤᱴᱟᱹ ᱢᱚᱱᱮᱨᱮ ᱟᱹᱰᱤ ᱡᱳᱨ ᱠᱟᱹᱦᱤᱥ ᱦᱮᱡ ᱟᱫᱮᱭᱟ᱾ ᱠᱷᱟᱱ ᱥᱮᱨᱢᱟ ᱯᱩᱨᱤ ᱵᱟᱹᱜᱤ ᱠᱟᱛᱮ ᱯᱟᱛᱟᱞᱯᱩᱨᱤ ᱛᱮ ᱧᱤᱨ ᱪᱟᱞᱟᱣ ᱮᱱᱟᱭ᱾ ᱯᱟᱛᱟᱞᱯᱩᱨᱤ ᱨᱮᱠᱚ ᱦᱟᱹᱠᱩ, ᱠᱟᱴᱠᱚᱢ, ᱤᱪᱟᱹᱜ, ᱛᱟᱭᱟᱱ, ᱢᱟᱸᱜᱟᱲ ᱮᱢᱟᱱ ᱠᱚᱠᱚ ᱛᱟᱦᱮᱸ ᱠᱟᱱᱟ᱾ ᱩᱱᱨᱮ ᱨᱟᱡᱽ ᱵᱟᱝ ᱠᱚ ᱛᱟᱦᱮᱸ ᱠᱟᱱᱟ᱾ ᱞᱤᱴᱟᱹ ᱠᱚ ᱧᱟᱢ ᱠᱮᱫᱮ ᱠᱷᱟᱱ ᱟᱹᱰᱤ ᱠᱚ ᱨᱟᱹᱥᱠᱟᱹᱭᱮᱱᱟ᱾ ᱟᱫᱚ ᱞᱤᱴᱟᱹ ᱠᱚ ᱨᱟᱡᱽ ᱠᱮᱫᱮᱭᱟ᱾ ᱞᱤᱴᱟᱹ ᱥᱮᱨᱢᱟ ᱯᱩᱨᱤ ᱠᱷᱚᱱ ᱫᱩᱠ ᱠᱟᱛᱮ ᱩᱰᱟᱹᱜ ᱪᱟᱞᱟᱣ ᱞᱮᱱᱟᱭ᱾ ᱟᱫᱚ ᱯᱟᱛᱟᱞᱯᱩᱨᱤ ᱨᱮ ᱥᱮᱱ ᱠᱟᱛᱮ ᱛᱚᱨᱟ ᱜᱮ ᱫᱩᱠ ᱥᱮᱸᱜᱮᱞ ᱟᱹᱲᱤᱡ ᱮᱱ ᱛᱟᱭᱟ᱾ ᱨᱟᱹᱥᱠᱟᱹ ᱡᱟᱞᱟ ᱨᱮᱭ ᱪᱟᱰᱚᱭᱮᱱᱟ᱾ ᱥᱮᱨᱢᱟ ᱨᱮ ᱞᱤᱴᱟᱹ ᱜᱚᱰᱮᱛ ᱮ ᱛᱟᱦᱮᱸ ᱠᱟᱱᱟᱭ, ᱯᱟᱛᱟᱞ ᱨᱮᱫᱚ ᱨᱟᱡᱽ ᱫᱚ ᱵᱟᱝ, ᱮᱠᱟᱞ ᱜᱮ ᱢᱚᱦᱟᱨᱟᱡᱽ ᱮᱱᱟᱭ᱾ ᱱᱚᱛᱮ ᱞᱤᱴᱟᱹ ᱥᱮᱨᱢᱟ ᱵᱟᱹᱜᱤᱭᱟᱫ ᱠᱷᱟᱱ ᱥᱮᱨᱢᱟ ᱱᱤᱥᱩᱱ ᱮᱱᱟ᱾ ᱴᱷᱟᱹᱠᱩᱨᱟᱜ ᱪᱟᱹᱣᱰᱤ ᱢᱮᱞᱟ ᱢᱚᱡᱽᱞᱤᱥ ᱢᱚᱞᱤᱱ ᱮᱱᱟ᱾ ᱥᱮᱨᱢᱟ ᱨᱮ ᱡᱟᱦᱟᱱ ᱫᱩᱨᱤᱵᱽ ᱥᱮᱴᱮᱨ ᱞᱮᱱᱠᱷᱟᱱ ᱚᱠᱚᱭ ᱫᱩᱨᱤᱵᱽ ᱚᱪᱚᱜ ᱞᱟᱹᱜᱤᱫ ᱠᱚ, ᱚᱠᱚᱭ ᱫᱤᱥᱟᱹ ᱮᱢᱟ ᱠᱚᱣᱟᱭ, ᱚᱠᱚᱭ ᱜᱮ ᱪᱟᱹᱣᱰᱤ ᱢᱮᱞᱟ ᱨᱮᱭ ᱦᱚᱦᱚ ᱡᱟᱣᱨᱟ ᱠᱚᱣᱟᱭ, ᱞᱤᱴᱟᱹ ᱢᱟ ᱵᱟᱹᱱᱩᱜ ᱜᱮ᱾ ᱫᱮᱵᱟᱞᱳᱠ ᱠᱚ ᱡᱟᱦᱟᱱᱟᱜ ᱠᱟᱛᱷᱟ ᱠᱚ ᱵᱤᱪᱟᱹᱨᱟ, ᱚᱠᱟ ᱠᱟᱛᱷᱟ ᱦᱚᱸ ᱵᱟᱝ ᱥᱤᱜᱤᱞ ᱫᱟᱲᱮᱭᱟᱜ ᱠᱟᱱᱟ᱾ ᱥᱮᱨᱢᱟ ᱨᱮᱱᱟᱝ ᱨᱟᱹᱥᱠᱟᱹ ᱨᱚᱢᱚᱡᱽ ᱡᱚᱢ ᱧᱩ ᱥᱩᱠ ᱡᱷᱚᱛᱚ ᱜᱮ ᱪᱟᱵᱟᱭᱮᱱᱟ᱾ ᱴᱷᱟᱹᱠᱩᱨᱟᱱ ᱦᱚᱸ ᱴᱷᱟᱹᱠᱩᱨ ᱴᱷᱮᱱ ᱞᱤᱴᱟᱹᱣᱟᱜ ᱠᱷᱚᱡᱽ ᱛᱚᱞᱟᱥ ᱮ ᱦᱟᱛᱟᱣᱟᱭ ᱡᱮ ᱡᱟᱣ ᱫᱤᱱ ᱫᱚ ᱞᱤᱴᱟᱹ ᱟᱹᱠᱤᱱ ᱨᱟᱡᱽ ᱵᱟᱠᱷᱳᱞ ᱛᱮ ᱦᱤᱡᱩᱜ ᱜᱮᱭᱟᱭ, ᱱᱮᱛᱟᱨ ᱫᱚ ᱪᱮᱫᱟᱜ ᱵᱟᱭ ᱦᱤᱡᱩᱜ ᱠᱟᱱᱟᱭ? ᱠᱷᱟᱱ ᱞᱤᱴᱟᱹ ᱴᱷᱟᱹᱠᱩᱨ ᱛᱚᱞᱟᱥ ᱠᱮᱫᱟᱭ᱾ ᱫᱮᱵᱟᱞᱳᱠ ᱠᱚ ᱞᱤᱴᱟᱹᱣᱟᱜ ᱠᱷᱚᱵᱚᱨᱮ ᱠᱩᱞᱤ ᱠᱚᱣᱟᱭ᱾ ᱦᱮᱸᱫᱮᱭᱟ ᱫᱮᱵᱟᱞᱳᱠ ᱠᱚ, ᱞᱤᱴᱟᱹ ᱫᱚ ᱚᱠᱟᱭᱮᱱᱟᱭ? ᱱᱮᱛᱟᱨ ᱫᱚ ᱪᱟᱹᱣᱰᱤᱭᱟᱹ ᱢᱮᱞᱟᱛᱮ ᱪᱮᱫᱟᱜ ᱵᱟᱭ ᱦᱤᱡᱩᱜ ᱠᱟᱱᱟᱭ? ᱪᱮᱫᱟᱜ ᱜᱮ ᱵᱟᱝ ᱤᱧ ᱴᱷᱮᱱ ᱵᱟᱝ ᱥᱮᱱᱚᱜ ᱠᱟᱱᱟᱭ? ᱫᱮᱵᱟᱞᱳᱠ ᱠᱚ ᱞᱤᱴᱟᱹᱣᱟᱜ ᱠᱟᱛᱷᱟ ᱦᱩᱫᱤᱥ ᱜᱮ ᱵᱟᱝ ᱠᱚ ᱮᱢ ᱫᱟᱲᱮᱭᱟᱫᱟ᱾ ᱩᱱᱨᱮ ᱴᱷᱟᱹᱠᱩᱨ ᱫᱮᱵᱟᱞᱳᱠ ᱠᱚᱭ ᱢᱮᱛᱟᱜ ᱠᱚᱣᱟ, ᱭᱟ ᱫᱮᱵᱟᱞᱳᱠ ᱠᱚ, ᱟᱯᱮ ᱢᱟ ᱚᱠᱚᱭ ᱦᱚᱸ ᱞᱤᱴᱟᱹᱣᱟᱜ ᱦᱩᱫᱤᱥ ᱵᱟᱝ ᱯᱮ ᱞᱟᱹᱭ ᱫᱟᱲᱮᱭᱟᱜ ᱠᱟᱱᱟ᱾ ᱫᱚ ᱡᱟᱦᱮᱨ ᱵᱩᱰᱷᱤ ᱟᱨ ᱫᱷᱚᱨᱚᱢ ᱦᱚᱸ ᱟᱹᱜᱩ ᱠᱤᱱ ᱯᱮ, ᱩᱱᱠᱤᱱ ᱫᱚ ᱡᱟᱹᱱᱤᱡ ᱞᱤᱴᱟᱹᱣᱟᱜ ᱦᱩᱫᱤᱥ ᱠᱤᱱ ᱵᱟᱰᱟᱭᱟ᱾ ᱩᱱᱨᱮ ᱫᱮᱵᱟᱞᱳᱠ ᱠᱚ ᱡᱟᱦᱮᱨ ᱵᱩᱰᱷᱤ ᱟᱨ ᱫᱷᱚᱨᱚᱢ ᱴᱷᱟᱹᱠᱩᱨ ᱴᱷᱮᱱ ᱠᱚ ᱦᱚᱦᱚ ᱟᱹᱜᱩ ᱠᱮᱫ ᱠᱤᱱᱟ᱾ ᱡᱟᱦᱮᱨ ᱵᱩᱰᱷᱤ ᱢᱟ ᱡᱚᱛᱚ ᱜᱮᱭ ᱵᱟᱰᱟᱭᱟᱭ, ᱟᱡ ᱜᱮ ᱞᱤᱴᱟᱹ ᱢᱟᱭ ᱮᱜᱮᱨ ᱟᱠᱟᱫᱮ ᱧᱤᱨ ᱠᱟᱛᱮ᱾ ᱮᱱᱦᱚᱸ ᱴᱷᱟᱹᱠᱩᱨ ᱴᱷᱮᱱ ᱠᱤᱱ ᱦᱮᱡ ᱮᱱᱟ᱾ ᱟᱨ ᱵᱚᱛᱚᱨ ᱵᱚᱛᱚᱨ ᱴᱷᱟᱹᱠᱩᱨ ᱡᱚᱦᱟᱨ ᱠᱟᱛᱮ ᱴᱷᱟᱹᱠᱩᱨ ᱥᱟᱢᱟᱝ ᱨᱮᱠᱤᱱ ᱛᱤᱸᱜᱩᱭᱮᱱᱟ᱾ ᱩᱱᱨᱮ ᱴᱷᱟᱹᱠᱩᱨ ᱡᱟᱦᱮᱨ ᱵᱩᱰᱷᱤ ᱠᱩᱞᱤ ᱠᱮᱫᱮᱭᱟ, ᱦᱮᱸᱫᱟ ᱡᱟᱦᱮᱨ ᱵᱩᱰᱷᱤ, ᱞᱤᱴᱟᱹ ᱫᱚ ᱚᱠᱟᱭᱮᱱᱟᱭ? ᱪᱮᱫᱟᱜ ᱱᱮᱛᱟᱨ ᱤᱧ ᱴᱷᱮᱱ ᱵᱟᱝ ᱮ ᱥᱮᱱᱚᱜ ᱠᱟᱱᱟᱭ? ᱟᱨ ᱪᱮᱫᱟᱜ ᱜᱮ ᱵᱟᱝ ᱠᱟᱹᱪᱷᱤᱨᱮ ᱦᱤᱡᱩᱜ ᱮ ᱵᱟᱹᱜᱤ ᱠᱮᱫᱟᱭ? ᱞᱟᱹᱭ ᱠᱮᱭᱟ ᱵᱤᱱ? ᱩᱱᱨᱮ ᱡᱟᱦᱮᱨ ᱵᱩᱰᱷᱤ ᱵᱚᱛᱚᱨ ᱛᱮ ᱮᱲᱮ ᱠᱟᱛᱷᱟᱭ ᱞᱟᱹᱭ ᱠᱮᱫᱟᱭ, ᱦᱮᱸ ᱪᱚᱝ ᱴᱷᱟᱹᱠᱩᱨ, ᱞᱤᱴᱟᱹ ᱚᱠᱟᱭᱮᱱ ᱪᱚᱝ ᱵᱟᱹᱞᱤᱧ ᱵᱟᱰᱟᱭᱟ᱾ ᱴᱷᱟᱹᱠᱩᱨ, ᱞᱤᱴᱟᱹ ᱢᱟ ᱟᱢᱤᱡ ᱜᱮ ᱜᱩᱛᱤ, ᱟᱢᱤᱡ ᱜᱮ ᱜᱚᱰᱮᱛ, ᱫᱷᱚᱨᱚᱢ ᱛᱟᱹᱞᱤᱧ ᱫᱚᱞᱤᱧ ᱢᱚᱱᱮ ᱡᱚᱝ ᱠᱟᱱᱟ, ᱞᱤᱴᱟᱹ ᱟᱢᱟᱜ ᱠᱟᱹᱢᱤ ᱜᱮ ᱡᱟᱹᱱᱤᱡ ᱪᱚᱝ ᱥᱮᱱ ᱟᱠᱟᱱᱟᱭ᱾ ᱚᱲᱟᱜ ᱨᱮᱦᱚᱸ ᱞᱤᱴᱟᱹ ᱟᱹᱰᱤ ᱠᱷᱚᱱ ᱠᱷᱚᱱ ᱜᱮᱭᱟᱭ᱾ ᱩᱱᱨᱮ ᱴᱷᱟᱹᱠᱩᱨ ᱡᱟᱦᱮᱨ ᱵᱩᱰᱷᱤ ᱢᱮᱛᱟᱫᱮᱭᱟ, ᱡᱟᱦᱮᱨ, ᱡᱚᱛᱚ ᱜᱤᱧ ᱵᱟᱰᱟᱭᱟ, ᱡᱚᱛᱚ ᱜᱮ ᱵᱩᱜᱤ ᱵᱟᱰᱟᱭ ᱧᱟᱢ ᱟᱠᱟᱫᱟ, ᱟᱢ ᱜᱮ ᱞᱤᱴᱟᱹ ᱫᱚᱢ ᱞᱟᱜᱟ ᱧᱤᱨ ᱟᱠᱟᱫᱮᱭᱟ᱾ ᱯᱟᱸᱡᱟ ᱟᱹᱜᱩᱭ ᱵᱤᱱ, ᱵᱟᱝᱠᱷᱟᱱ ᱥᱮᱨᱢᱟ ᱨᱮ ᱵᱟᱝᱞᱤᱧ ᱫᱚᱦᱚ ᱵᱤᱱᱟ, ᱡᱟᱱ ᱵᱟᱪᱟᱣ ᱞᱮ ᱜᱟᱲᱟᱣ ᱛᱟᱹᱵᱤᱱᱟ᱾ ᱩᱱᱨᱮ ᱡᱟᱦᱮᱨ ᱵᱩᱰᱷᱤ ᱡᱚᱛᱚ ᱠᱟᱛᱷᱟ ᱴᱷᱟᱹᱠᱩᱨ ᱴᱷᱮᱱ ᱞᱟᱹᱭ ᱠᱮᱫᱟᱭ, ᱴᱷᱟᱹᱠᱩᱨ, ᱞᱤᱴᱟᱹ ᱢᱚᱧᱪᱚᱯᱩᱨᱤ ᱨᱮ ᱢᱟᱹᱱᱢᱤᱭᱟᱜ ᱪᱷᱩᱸᱛ ᱮ ᱪᱚᱞ ᱞᱮᱫ ᱛᱤᱧ ᱞᱟᱜᱟ ᱧᱤᱨ ᱟᱠᱟᱫᱮᱭᱟ᱾ ᱯᱟᱸᱡᱟ ᱟᱹᱜᱩᱭᱮᱭᱟᱞᱤᱧ, ᱟᱞᱚᱯᱮ ᱞᱟᱜᱟ ᱞᱤᱧᱟ᱾ ᱩᱱᱨᱮ ᱴᱷᱟᱹᱠᱩᱨ ᱡᱟᱦᱮᱨ ᱵᱩᱰᱷᱤ ᱡᱤᱣᱤ ᱞᱟᱲᱮᱡ ᱮ ᱜᱟᱞᱢᱟᱨᱟᱣ ᱟᱫᱮᱭᱟᱭ, ᱡᱟᱦᱮᱨ, ᱞᱤᱴᱟᱹ ᱢᱟᱹᱱᱢᱤ ᱪᱷᱩᱸᱛ ᱮ ᱪᱚᱞᱚᱱ ᱞᱮᱫ ᱛᱮᱢ ᱮᱜᱮᱨ ᱧᱤᱨ ᱟᱠᱟᱫᱮᱭᱟ᱾ ᱚᱱᱟᱛᱮ ᱤᱧ ᱟᱹᱰᱤ ᱜᱟᱱᱤᱧ ᱨᱟᱹᱥᱠᱟᱹ ᱟᱠᱟᱱᱟ᱾ ᱠᱩᱲᱤ ᱦᱚᱯᱚᱱ ᱪᱷᱩᱸᱛ ᱯᱮ ᱦᱤᱨᱠᱟᱹᱣᱟᱜᱼᱟ, ᱱᱚᱣᱟᱛᱮ ᱡᱩᱜᱽ ᱡᱩᱜᱽ ᱟᱢᱟᱜ ᱧᱩᱛᱩᱢ ᱡᱤᱣᱮᱫ ᱛᱟᱦᱮᱱᱟ᱾ ᱫᱮᱵᱚᱞᱳᱠ ᱨᱮᱦᱚᱸ ᱥᱮ ᱢᱟᱹᱱᱢᱤ ᱛᱟᱞᱟ ᱨᱮᱦᱚᱸ ᱠᱩᱲᱤ ᱦᱚᱯᱚᱱ ᱪᱷᱩᱛ ᱞᱮᱱᱠᱷᱟᱱ ᱠᱚ ᱡᱷᱚᱛᱚ ᱠᱚᱣᱟᱜ ᱪᱷᱩᱛᱚᱜᱼᱟ᱾ ᱟᱨ ᱟᱯᱮ ᱠᱩᱲᱤ ᱦᱚᱯᱚᱱ ᱡᱚᱛᱚ ᱫᱤᱱ ᱪᱷᱩᱛ ᱯᱮ ᱦᱤᱨᱠᱟᱹᱣᱟᱜᱼᱟ, ᱩᱱᱫᱤᱱ ᱥᱟᱱᱟᱢ ᱥᱤᱨᱡᱚᱱ ᱟᱯᱮ ᱠᱩᱲᱤ ᱦᱚᱯᱚᱱ ᱴᱷᱮᱱ ᱜᱮ ᱥᱟᱜᱮᱱ ᱞᱟᱴᱷᱟ ᱛᱟᱦᱮᱱᱟ᱾ ᱚᱱᱟᱛᱮ ᱪᱟᱸᱫᱚ ᱪᱟᱸᱫᱚ ᱟᱯᱮ ᱠᱩᱲᱤ ᱦᱚᱯᱚᱱᱟᱜ ᱦᱚᱲᱢᱚ ᱨᱮ ᱥᱤᱨᱡᱚᱱ ᱨᱮᱱᱟᱜ ᱪᱷᱩᱛ ᱵᱚᱦᱮᱞᱚᱜᱼᱟ᱾ ᱫᱷᱟᱹᱨᱛᱤ ᱨᱮᱱᱟᱜ ᱫᱚᱨᱭᱟ ᱫᱟᱜ ᱪᱮᱫ ᱞᱮᱠᱟ ᱪᱟᱸᱫᱚ ᱴᱤᱠᱟᱹ ᱨᱮ ᱢᱤᱫ ᱫᱷᱟᱣ ᱡᱚᱦᱚᱲᱟᱱᱚᱜᱼᱟ, ᱚᱱᱠᱟ ᱫᱷᱟᱹᱨᱛᱤ ᱵᱟᱲᱟ ᱠᱩᱲᱤ ᱦᱚᱯᱚᱱᱟᱜ ᱦᱚᱲᱢᱚ ᱨᱮ ᱪᱟᱸᱫᱚ ᱨᱮ ᱢᱤᱫ ᱫᱷᱟᱣ ᱡᱚᱦᱚᱲ ᱵᱚᱦᱚᱞ ᱛᱮ ᱪᱷᱩᱛᱚᱜᱼᱟ᱾ ᱩᱱᱨᱮ ᱡᱟᱦᱮᱨ ᱵᱩᱰᱷᱤ ᱟᱨ ᱫᱷᱚᱨᱚᱢ ᱞᱤᱴᱟᱹ ᱯᱟᱸᱡᱟ ᱠᱤᱱ ᱩᱰᱩᱠ ᱮᱱᱟ ᱟᱨ ᱯᱟᱛᱟᱞ ᱛᱮᱠᱤᱱ ᱟᱬᱜᱚᱭᱮᱱᱟ᱾ ᱯᱟᱛᱟᱞ ᱨᱮ ᱥᱮᱱ ᱠᱟᱛᱮ ᱠᱤᱱ ᱟᱸᱡᱚᱢ ᱠᱮᱫᱟ, ᱵᱟᱝᱢᱟ ᱞᱤᱴᱟᱹ ᱫᱚ ᱨᱟᱡᱽ ᱟᱠᱟᱱᱟᱭ᱾ ᱞᱤᱴᱟᱹᱣᱟᱜ ᱜᱟᱲ ᱛᱤᱭᱳᱜ ᱠᱟᱛᱮ ᱠᱤᱱ ᱧᱮᱞᱟ ᱵᱳᱣᱟᱲ ᱦᱟᱹᱠᱩ, ᱛᱟᱭᱟᱱ, ᱢᱟᱜᱟᱲ ᱮᱢᱟᱱ ᱡᱷᱚᱛᱚ ᱫᱩᱣᱟᱹᱨ ᱨᱮᱠᱚ ᱪᱟᱹᱣᱠᱤ ᱟᱠᱟᱱᱟ᱾ ᱡᱟᱦᱮᱨ ᱵᱩᱰᱷᱤ ᱩᱱᱠᱩᱭ ᱠᱩᱞᱤ ᱠᱮᱫ ᱠᱚᱣᱟᱭ, "ᱱᱚᱣᱟ ᱫᱚ ᱚᱠᱚᱭᱟᱜ ᱨᱟᱡᱽ ᱜᱟᱲ ᱠᱟᱱᱟ?" ᱩᱱᱠᱩ ᱨᱚᱲ ᱨᱩᱣᱟᱹᱲ ᱠᱮᱫᱟ ᱠᱚ, "ᱱᱚᱣᱟ ᱫᱚ ᱟᱞᱮᱭᱤᱡ ᱱᱟᱣᱟ ᱢᱚᱦᱟᱨᱟᱡᱟᱜ ᱜᱟᱲ ᱠᱟᱱᱟ, ᱟᱯᱮᱭᱤᱡ ᱱᱟᱣᱟ ᱨᱟᱡᱟ ᱥᱟᱶ ᱞᱤᱧ ᱧᱮᱯᱮᱞᱚᱜᱼᱟ, ᱫᱩ ᱞᱟᱹᱭᱟᱭ ᱯᱮ᱾" ᱱᱚᱛᱮ ᱞᱤᱴᱟᱹ ᱦᱚᱸᱭ ᱵᱟᱰᱟᱭ ᱛᱤᱭᱳᱜ ᱟᱠᱟᱫᱟᱭ ᱡᱮ ᱟᱡ ᱫᱟᱹᱭ ᱟᱨ ᱵᱚᱠᱚᱛ ᱛᱮ ᱟᱡ ᱯᱟᱸᱡᱟ ᱠᱤᱱ ᱦᱮᱡ ᱟᱠᱟᱱᱟ᱾ ᱩᱱᱨᱮ ᱫᱟᱨᱣᱟᱱ ᱞᱤᱴᱟᱹ ᱴᱷᱮᱱ ᱠᱟᱛᱷᱟ ᱠᱚ ᱤᱫᱤ ᱠᱮᱫᱟ, ᱵᱟᱝᱢᱟ ᱚᱠᱚᱭ ᱪᱚᱝ ᱵᱟᱨ ᱦᱚᱲ ᱟᱢ ᱥᱟᱶ ᱧᱮᱯᱮᱞ ᱞᱟᱹᱜᱤᱫ ᱠᱤᱱ ᱦᱮᱡ ᱟᱠᱟᱱᱟ᱾ ᱞᱤᱴᱟᱹᱣᱟᱜ ᱫᱟᱹᱭ ᱛᱟᱹᱠᱤᱱ ᱪᱮᱛᱟᱱ ᱨᱮ ᱩᱥᱩᱫ ᱛᱟᱦᱮᱸ ᱠᱟᱱ ᱛᱟᱭᱟ᱾ ᱢᱚᱱᱮᱭᱟᱱᱟᱭ, ᱮᱱᱟᱝ ᱫᱚᱵᱤᱱ ᱞᱟᱜᱟ ᱧᱤᱨ ᱠᱤᱫᱤᱧᱟ, ᱪᱮᱞᱮ ᱱᱤᱛ ᱫᱚ ᱯᱟᱸᱡᱟᱧ ᱠᱟᱱᱟ ᱵᱤᱱ? ᱤᱧ ᱫᱚ ᱪᱷᱩᱛ ᱪᱚᱞᱚᱱ ᱦᱚᱲ ᱢᱟᱹᱱᱢᱤᱭᱟᱜ ᱵᱩᱜᱤ ᱞᱟᱹᱜᱤᱫ ᱪᱷᱩᱛᱤᱧ ᱪᱚᱞ ᱟᱠᱟᱫᱟ᱾ ᱦᱟᱯᱮ ᱟᱹᱵᱤᱱ ᱫᱩᱧ ᱨᱟᱜ ᱦᱚᱪᱚ ᱵᱤᱱᱟ᱾ ᱪᱟᱞᱟᱣ ᱠᱷᱚᱱᱤᱧ ᱪᱟᱞᱟᱜᱼᱟ᱾ ᱟᱫᱚ ᱞᱤᱴᱟᱹ ᱥᱤᱝᱦᱟᱥᱚᱱ ᱵᱟᱭ ᱠᱟᱛᱮ ᱵᱟᱠᱷᱳᱞᱮ ᱵᱚᱞᱚᱭᱮᱱ ᱛᱮ ᱫᱷᱤᱨᱤ ᱜᱚᱲ ᱥᱤᱱᱤ ᱠᱟᱯᱟᱴ ᱛᱮ ᱥᱤᱧ ᱯᱚᱴᱚᱢᱮᱱᱟᱭ᱾ ᱡᱟᱦᱮᱨ ᱵᱩᱰᱷᱤ ᱟᱨ ᱫᱷᱚᱨᱚᱢ ᱠᱟᱪᱷᱟᱨᱤ ᱵᱚᱞᱚ ᱠᱟᱛᱮ ᱠᱤᱱ ᱧᱮᱞᱟ, ᱞᱤᱴᱟᱹ ᱢᱟ ᱥᱤᱝᱦᱟᱥᱚᱱ ᱨᱮ ᱵᱟᱹᱱᱩᱜ ᱜᱮᱭᱟᱭ᱾ ᱮᱠᱮᱱ ᱫᱟᱨᱣᱟᱱ ᱠᱚ ᱟᱠᱚᱣᱟᱜ ᱢᱟᱹᱪᱤ ᱨᱮᱠᱚ ᱫᱩᱲᱩᱵ ᱟᱠᱟᱱᱟ᱾ ᱟᱫᱚ ᱩᱱᱨᱮ ᱩᱱᱠᱤᱱ ᱠᱩᱞᱤ ᱠᱮᱫ ᱠᱚᱣᱟ, "ᱟᱯᱮ ᱨᱟᱡᱽ ᱫᱚ ᱚᱠᱟᱭᱮᱱᱟᱭ?" "ᱟᱞᱮᱭᱤᱡ ᱨᱟᱡᱽ ᱫᱚ ᱚᱲᱟᱜ ᱮ ᱵᱚᱞᱚᱭᱮᱱᱟᱭ, ᱟᱫᱚ ᱵᱟᱝ ᱮ ᱩᱰᱩᱠᱚᱜᱼᱟᱭ, ᱦᱚᱦᱚᱣᱟᱭ ᱨᱮᱦᱚᱸ ᱩᱠᱩᱢ ᱵᱟᱹᱱᱩᱜᱼᱟ᱾" ᱟᱫᱚ ᱚᱸᱰᱮ ᱡᱟᱦᱮᱨ ᱵᱩᱰᱷᱤ ᱟᱨ ᱫᱷᱚᱨᱚᱢ ᱢᱚᱱᱮᱨᱮ ᱟᱹᱰᱤ ᱫᱩᱠ ᱠᱤᱱ ᱦᱮᱡ ᱟᱫ ᱠᱤᱱᱟ᱾ ᱱᱟᱛᱮ ᱞᱤᱴᱟᱹ ᱵᱟᱝᱠᱤᱱ ᱤᱫᱤ ᱞᱮᱱᱠᱷᱟᱱ ᱦᱚᱸ ᱴᱷᱟᱹᱠᱩᱨ ᱡᱟᱱ ᱵᱟᱧᱪᱟᱣ ᱜᱟᱲᱟᱣ ᱛᱟᱹᱠᱤᱱᱟᱭ᱾ ᱟᱨᱦᱚᱸ ᱞᱤᱴᱟᱹ ᱱᱚᱰᱮ ᱥᱤᱧ ᱯᱚᱴᱚᱢᱮᱱᱟᱭ᱾ ᱟᱫᱚ ᱞᱤᱴᱟᱹ ᱨᱩᱣᱟᱹᱲ ᱤᱫᱤ ᱨᱮᱱᱟᱝ ᱡᱟᱦᱮᱨ ᱵᱩᱰᱷᱤ ᱨᱟᱜ ᱮ ᱯᱚᱨᱛᱚᱱ ᱠᱮᱫᱟᱭ᱾ ᱵᱟᱦᱟ ᱥᱮᱨᱮᱧ, ᱫᱷᱤᱨᱤᱜᱚᱲ ᱥᱤᱱᱤ ᱨᱮ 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 ᱨᱮ, ᱱᱚᱛᱮ ᱫᱷᱤᱨᱤᱜᱚᱲ ᱥᱤᱱᱤ, ᱱᱚᱛᱮ ᱫᱷᱤᱨᱤᱜᱚᱲ ᱥᱤᱱᱤ ᱦᱟᱞᱮ, ᱱᱚᱛᱮ ᱨᱚᱛᱚᱱ ᱠᱟᱨᱦᱟᱲ᱾ ᱡᱷᱤᱡ ᱟᱹᱞᱤᱧ ᱢᱮ ᱞᱤᱴᱟᱹ ᱦᱳ, ᱱᱚᱣᱟ ᱫᱷᱤᱨᱤᱜᱚᱲ ᱥᱤᱱᱤ, ᱱᱚᱛᱮ ᱫᱷᱤᱨᱤᱜᱚᱲ ᱥᱤᱱᱤ ᱦᱟᱞᱮ, ᱱᱚᱛᱮ ᱨᱚᱛᱚᱱ ᱠᱟᱨᱦᱟᱲ᱾ ᱞᱟᱰᱟ ᱟᱹᱞᱤᱧ ᱢᱮ ᱞᱤᱴᱟᱹ ᱦᱳ, ᱱᱚᱣᱟ ᱫᱷᱤᱨᱤᱜᱚᱲ ᱥᱤᱱᱤ, ᱱᱚᱛᱮ ᱫᱷᱤᱨᱤᱜᱚᱲ ᱥᱤᱱᱤ ᱦᱟᱞᱮ, ᱱᱚᱛᱮ ᱨᱚᱛᱚᱱ ᱠᱟᱨᱦᱟᱲ᱾ ᱚᱱᱠᱟ ᱠᱟᱛᱮ ᱡᱟᱦᱮᱨ ᱵᱩᱰᱷᱤ ᱨᱟᱜ ᱟᱲᱢᱚᱲ ᱠᱷᱟᱱ ᱞᱤᱴᱟᱹ ᱢᱤᱫ ᱢᱤᱫᱴᱟᱝ ᱥᱤᱞᱯᱤᱧ ᱡᱷᱤᱡ ᱫᱟᱨᱣᱟᱱᱮ ᱦᱩᱠᱩᱢᱟᱫ ᱠᱚᱣᱟᱭ᱾ ᱱᱚᱝᱠᱟ ᱠᱟᱛᱮ ᱡᱟᱦᱮᱨ ᱵᱩᱰᱷᱤ ᱮᱭᱟᱭ ᱜᱚᱴᱟᱝ ᱫᱩᱣᱟᱹᱨ ᱴᱷᱮᱱ ᱮᱭᱟᱭ ᱪᱷᱚᱴ ᱨᱮ ᱨᱟᱜ ᱦᱟᱞᱟᱝ ᱠᱮᱫᱟᱭ ᱟᱨ ᱮᱭᱟᱭ ᱜᱚᱴᱟᱝ ᱫᱷᱤᱨᱤ ᱜᱚᱨᱥᱤᱱᱤ ᱠᱟᱯᱟᱴ ᱡᱷᱤᱡ ᱮᱱᱟ᱾ ᱚᱱᱠᱟ ᱠᱟᱛᱮ ᱡᱟᱦᱮᱨ ᱵᱩᱰᱷᱤ ᱟᱨ ᱫᱷᱚᱨᱚᱢ ᱞᱤᱴᱟᱹ ᱴᱷᱮᱱ ᱠᱤᱱ ᱥᱮᱴᱮᱨ ᱮᱱᱟ᱾ ᱥᱮᱴᱮᱨ ᱠᱟᱛᱮ ᱡᱟᱦᱮᱨ ᱵᱩᱰᱷᱤ ᱢᱮᱱ ᱠᱮᱫᱟᱭ, ᱮ ᱵᱟᱹᱵᱩ ᱞᱤᱴᱟᱹ, ᱪᱚᱞᱚ ᱪᱟᱞᱟᱜ ᱢᱮ᱾ ᱟᱢ ᱵᱟᱢ ᱥᱮᱱ ᱞᱮᱱᱠᱷᱟᱱ ᱴᱷᱟᱹᱠᱩᱨᱮ ᱞᱟᱜᱟ ᱜᱤᱰᱤ ᱞᱤᱧᱟᱭ᱾ ᱩᱱᱨᱮ ᱞᱤᱴᱟᱹᱭ ᱢᱮᱱ ᱨᱩᱣᱟᱹᱲ ᱠᱮᱫᱟᱭ, ᱮ ᱫᱟᱹᱭ, ᱤᱧᱟᱹᱜ ᱫᱚ ᱤᱧ ᱫᱚ ᱵᱟᱝ ᱤᱧ ᱟᱹᱛᱤᱧᱟ᱾ ᱤᱧ ᱫᱚ ᱪᱷᱩᱛᱤᱧ ᱪᱚᱞ ᱟᱠᱟᱫ ᱛᱮᱵᱤᱱ ᱞᱟᱜᱟ ᱧᱤᱨ ᱟᱠᱟᱫᱤᱧᱟ᱾ ᱫᱚ ᱟᱹᱵᱤᱱ ᱫᱚ ᱵᱟᱲᱮ ᱨᱩᱣᱟᱹᱲ ᱵᱤᱱ᱾ ᱟᱨᱦᱚᱸ ᱡᱟᱦᱮᱨ ᱵᱩᱰᱷᱤ ᱨᱟᱜ ᱛᱮ ᱢᱮᱱ ᱠᱮᱫᱟᱭ, ᱮ ᱵᱟᱹᱵᱩ, ᱟᱢ ᱵᱟᱢ ᱥᱮᱱ ᱞᱮᱱᱠᱷᱟᱱ ᱟᱹᱞᱤᱧ ᱦᱚᱸ ᱵᱟᱹᱞᱤᱧ ᱥᱮᱱᱚᱜᱼᱟ᱾ ᱟᱢ ᱵᱮᱜᱚᱨ ᱟᱹᱞᱤᱧ ᱥᱮᱱ ᱞᱮᱱᱠᱷᱟᱱ ᱴᱷᱟᱹᱠᱩᱨ ᱮ ᱞᱟᱜᱟ ᱜᱤᱰᱤ ᱞᱤᱧᱟᱭ᱾ ᱞᱤᱴᱟᱹᱭ ᱩᱱᱨᱮᱭ ᱢᱮᱱ ᱠᱮᱫᱟ, ᱮ ᱫᱟᱹᱭ, ᱟᱢ ᱫᱚ ᱮᱱ ᱦᱤᱞᱳᱜ ᱤᱧᱟᱹᱜ ᱠᱟᱛᱷᱟ ᱵᱟᱝ ᱵᱩᱡᱽ ᱥᱩᱡᱽ ᱠᱟᱛᱮ ᱜᱮᱢ ᱞᱟᱜᱟ ᱧᱤᱨ ᱠᱤᱫᱤᱧᱟ᱾ ᱤᱧ ᱫᱚ ᱴᱷᱟᱹᱠᱩᱨ ᱢᱚᱧᱪᱚᱯᱩᱨ ᱨᱮ ᱢᱟᱹᱱᱢᱤ ᱟᱹᱭᱩᱨ ᱥᱩᱛᱩᱜ ᱠᱟᱛᱮ ᱦᱟᱨᱟ ᱵᱩᱨᱩ ᱠᱚ ᱨᱮᱱᱟᱜ ᱟᱺᱜᱤᱵᱷᱟᱨᱮ ᱜᱚᱜ ᱟᱠᱟᱫᱤᱧᱟᱭ᱾ ᱩᱱᱨᱮ ᱢᱟᱹᱱᱢᱤ ᱵᱚᱨᱠᱮᱛ ᱠᱚ ᱞᱟᱹᱜᱤᱫ ᱩᱱᱠᱩᱣᱟᱜ ᱪᱷᱩᱛᱤᱧ ᱪᱚᱞ ᱦᱩᱭᱩᱜ ᱠᱟᱱ ᱛᱤᱧᱟ᱾ ᱢᱟᱹᱱᱢᱤᱭᱟᱜ ᱪᱷᱩᱛᱤᱧ ᱵᱟᱹᱧ ᱪᱚᱞ ᱞᱮᱱᱠᱷᱟᱱ ᱩᱱᱠᱩ ᱫᱚ ᱪᱷᱩᱛ ᱠᱷᱚᱱ ᱚᱠᱚᱭᱟᱭ ᱚᱣᱟᱨ ᱠᱚᱣᱟᱭ? ᱢᱟᱹᱱᱢᱤ ᱡᱟᱦᱟᱸ ᱠᱚ ᱪᱚᱞᱟ, ᱤᱧ ᱥᱟᱱᱟᱢᱟᱜ ᱜᱮ ᱪᱚᱞ ᱦᱩᱭᱩᱜ ᱛᱤᱧᱟ᱾ ᱟᱹᱠᱷᱤᱨ ᱨᱮ ᱢᱟᱹᱱᱢᱤ ᱠᱚ ᱡᱟᱱᱟᱢᱚᱜᱼᱟ, ᱡᱟᱱᱟᱢ ᱞᱮᱱᱠᱷᱟᱱ ᱟᱹᱰᱤ ᱠᱚ ᱩᱛᱯᱟᱛᱟ, ᱠᱚᱭ ᱜᱩᱱᱟᱹ ᱟᱠᱚ, ᱚᱱᱠᱟ ᱚᱱᱟ ᱠᱚᱢ ᱥᱟᱦᱟᱣ ᱞᱮᱠᱷᱟᱱᱮᱢ ᱪᱟᱞᱟᱜᱼᱟ᱾ ᱢᱚᱧᱪᱚᱯᱩᱨ ᱨᱮ ᱢᱟᱹᱱᱢᱤ ᱟᱹᱭᱩᱨ ᱥᱩᱛᱩᱜ ᱨᱮ ᱟᱹᱵᱤᱱ ᱵᱤᱱ ᱜᱚᱲᱚ ᱟᱹᱧᱟ ᱠᱷᱟᱱᱤᱧ ᱪᱟᱞᱟᱜᱼᱟ᱾ ᱦᱟᱯᱮᱱ ᱫᱤᱱ ᱨᱮ ᱢᱟᱹᱱᱢᱤ ᱦᱚᱯᱚᱱ ᱟᱢ ᱟᱨ ᱤᱧ, ᱦᱟᱺᱰᱤ ᱰᱟᱝᱨᱤ ᱟᱨ ᱠᱟᱲᱮ ᱵᱟᱹᱪᱷᱤ ᱜᱟᱹᱭ ᱠᱚ ᱠᱩᱴᱟᱹᱢ ᱟᱞᱟᱝᱟ ᱥᱮ ᱫᱚ ᱵᱚᱸᱜᱟ ᱟᱞᱟᱝᱟ ᱠᱚ᱾ ᱫᱷᱚᱨᱚᱢ ᱠᱚ ᱫᱚ ᱠᱚ ᱵᱚᱸᱜᱟ ᱟᱭᱟ, ᱩᱱ ᱡᱚᱠᱷᱚᱡ ᱟᱞᱚ ᱵᱤᱱ ᱵᱮᱡᱟᱨᱚᱜᱼᱟ᱾ ᱱᱚᱣᱟ ᱠᱚᱦᱚᱸ ᱵᱤᱱ ᱥᱟᱦᱟᱣ ᱠᱷᱟᱱᱤᱧ ᱥᱮᱱᱚᱜᱼᱟ᱾ ᱡᱟᱦᱮᱨ ᱵᱩᱰᱷᱤ ᱢᱮᱱ ᱠᱮᱫᱟᱭ, ᱵᱟᱹᱵᱩ ᱞᱤᱴᱟᱹ, ᱛᱩᱭ ᱜᱮ ᱥᱟᱶᱛᱮ ᱢᱟᱹᱱᱢᱤ ᱚᱱᱟ ᱠᱚᱧ ᱪᱚᱞᱟ, ᱛᱚᱵᱮ ᱢᱟᱹᱱᱢᱤ ᱠᱚ ᱛᱟᱞᱟᱨᱮ ᱤᱧ ᱢᱤᱫᱴᱟᱝ ᱯᱟᱹᱭᱲᱤ ᱟᱲᱟᱜ ᱟᱹᱧ ᱦᱩᱭᱩᱜ ᱛᱟᱢᱟ᱾ ᱫᱷᱚᱨᱚᱢ ᱟᱨᱦᱚᱸ ᱢᱟᱹᱱᱢᱤ ᱛᱟᱞᱟᱨᱮ ᱴᱷᱟᱹᱠᱩᱨᱟᱜ ᱱᱮᱢᱟᱪᱟᱨ ᱫᱷᱚᱨᱚᱢ ᱪᱚᱞᱚᱱ ᱦᱩᱭᱩᱜ ᱛᱟᱢᱟ᱾ ᱦᱮᱸ, ᱟᱢᱜᱮ ᱢᱟᱹᱱᱢᱤ ᱛᱟᱞᱟᱨᱮ ᱯᱟᱹᱭᱲᱤ ᱟᱲᱟᱜ ᱟᱫ ᱢᱮᱭᱟ ᱛᱩᱭ᱾ ᱛᱚ ᱢᱟᱹᱱᱢᱤ ᱟᱭᱳ ᱦᱚᱲ ᱠᱚᱣᱟᱜ ᱱᱮᱢᱟᱪᱟᱨ ᱢᱟᱹᱱᱢᱤ ᱛᱟᱞᱟ ᱢᱟᱹᱱᱢᱤ ᱠᱩᱲᱤ ᱦᱚᱯᱚᱱᱟᱜ ᱱᱮᱢᱟᱪᱟᱨ ᱢᱟᱹᱱᱢᱤ ᱛᱟᱞᱟᱨᱤᱧ ᱩᱫᱩᱜ ᱟᱠᱚᱣᱟ ᱴᱷᱤᱠ ᱜᱮ, ᱛᱚᱵᱮ ᱢᱟᱹᱱᱢᱤᱭᱟᱜ ᱪᱩᱴ ᱵᱩᱠᱩᱴ ᱟᱨ ᱵᱮᱥᱟᱵᱽᱲᱤ ᱫᱚ ᱵᱟᱝ ᱪᱚᱞᱟ᱾ ᱚᱱᱟᱛᱮ ᱤᱧᱟᱹᱜ ᱯᱟᱹᱭᱰᱤ ᱥᱮ ᱡᱟᱦᱮᱨ ᱛᱷᱟᱱ ᱫᱚ ᱠᱩᱞᱦᱤ ᱢᱩᱪᱟᱹᱫ ᱨᱮ ᱫᱚᱦᱚᱭ ᱢᱟ᱾ ᱫᱟᱹᱭ ᱜᱮ ᱦᱩᱭᱩᱜᱼᱟ ᱫᱟᱹᱭ, ᱢᱟᱹᱱᱢᱤ ᱛᱟᱞᱟᱨᱮ ᱟᱢᱟᱜ ᱧᱩᱛᱩᱢ ᱜᱮ ᱛᱟᱦᱮᱱᱟ ᱡᱟᱦᱮᱨ ᱛᱷᱟᱱ ᱨᱮᱜᱮ ᱛᱟᱦᱮᱱᱟ ᱡᱟᱦᱮᱨ ᱛᱷᱟᱱ᱾ ᱚᱱᱟᱛᱮ ᱡᱟᱦᱮᱨ ᱛᱷᱟᱱ ᱨᱮ ᱟᱢ ᱜᱮ ᱯᱳᱭᱞᱳ ᱠᱚ ᱵᱚᱸᱜᱟ ᱟᱢᱟ, ᱟᱢ ᱛᱟᱭᱚᱢ ᱤᱧ ᱠᱚ ᱵᱚᱸᱜᱟ ᱟᱹᱧᱟ᱾ ᱛᱚᱵᱮ ᱚᱱᱟ ᱡᱟᱦᱮᱨ ᱛᱷᱟᱱ ᱵᱮᱜᱚᱨ ᱮᱴᱟᱜ ᱜᱚᱴᱟᱝ ᱜᱮ ᱤᱧ ᱯᱳᱭᱞᱳ ᱢᱟᱹᱱᱢᱤ ᱠᱚ ᱵᱚᱸᱜᱟ ᱟᱹᱧᱟ᱾ ᱟᱨ ᱢᱟᱹᱱᱢᱤ ᱛᱟᱞᱟᱨᱮ ᱦᱟᱯᱮᱱ ᱫᱤᱱ ᱨᱮ ᱟᱢᱟᱜ ᱱᱮᱢᱟᱪᱟᱨ ᱜᱮ ᱟᱹᱛᱤᱧᱚᱜᱼᱟ᱾ ᱠᱚᱲᱟ ᱦᱚᱯᱚᱱ ᱠᱚ ᱥᱟᱹᱨᱩᱜ ᱵᱷᱟᱹᱨᱩᱜ ᱨᱮᱦᱚᱸ ᱠᱩᱲᱤ ᱦᱚᱯᱚᱱ ᱫᱚᱠᱚ ᱟᱢ ᱞᱮᱠᱟ ᱥᱚᱛ ᱥᱩᱪᱤ ᱨᱮᱠᱚ ᱛᱟᱦᱮᱱᱟ᱾ ᱚᱱᱠᱟ ᱵᱚᱭᱦᱟ ᱨᱚᱯᱚᱲ ᱠᱟᱛᱮ ᱞᱤᱴᱟᱹ ᱥᱮᱨᱢᱟᱯᱩᱨᱤ ᱨᱩᱣᱟᱹᱲ ᱨᱮᱱᱟᱜ ᱮ ᱨᱮᱵᱮᱱ ᱮᱱᱟ ᱠᱷᱟᱱ ᱞᱤᱴᱟᱹ ᱡᱟᱦᱮᱨ ᱵᱩᱰᱷᱤ ᱟᱨ ᱫᱷᱚᱨᱚᱢ ᱥᱮᱨᱢᱟᱯᱩᱨᱤ ᱠᱚ ᱢᱚᱰᱷᱟᱭᱮᱱᱟ᱾ ᱞᱤᱴᱟᱹ ᱠᱟᱹᱯᱤ ᱜᱚᱜ ᱠᱟᱛᱮ, ᱡᱟᱦᱮᱨ ᱵᱩᱰᱷᱤ ᱫᱟᱲᱩ ᱫᱤᱯᱤᱞ ᱠᱟᱛᱮ ᱟᱨ ᱫᱷᱚᱨᱚᱢ ᱟᱜ ᱥᱟᱨ ᱥᱟᱵ ᱠᱟᱛᱮ ᱯᱟᱛᱟᱞᱯᱩᱨᱤ ᱠᱷᱚᱱ ᱫᱚᱨᱭᱟ ᱨᱮ ᱩᱢ ᱯᱷᱟᱨᱪᱟ ᱠᱟᱛᱮ ᱠᱚ ᱩᱰᱩᱠ ᱦᱮᱡ ᱮᱱᱟ᱾ ᱠᱷᱟᱱ ᱜᱮ ᱞᱤᱴᱟᱹ ᱢᱟᱨᱟᱝ ᱵᱩᱨᱩᱭᱮᱱᱟᱭ, ᱡᱟᱦᱮᱨ ᱵᱩᱰᱷᱤ ᱡᱟᱦᱮᱨ ᱮᱨᱟᱭᱮᱱᱟᱭ ᱟᱨ ᱫᱷᱚᱨᱚᱢ ᱥᱤᱧ ᱵᱚᱸᱜᱟᱭᱮᱱᱟᱭ᱾ ᱞᱤᱴᱟᱹ ᱪᱷᱩᱸᱛ ᱪᱚᱞᱚᱱ ᱞᱮᱫ ᱛᱮ ᱥᱮᱨᱢᱟᱯᱩᱨᱤ ᱨᱮ ᱟᱠᱚ ᱚᱲᱟᱜ ᱨᱮᱱ ᱯᱮᱱᱮ ᱵᱚᱭᱦᱟ ᱢᱮᱱᱮᱡ ᱞᱤᱴᱟᱹ, ᱡᱟᱦᱮᱨ, ᱫᱷᱚᱨᱚᱢ ᱠᱚ ᱪᱷᱩᱛ ᱞᱮᱱᱟ, ᱢᱮᱱᱮᱡ ᱫᱮᱵᱚᱞᱳᱠ ᱠᱚ ᱪᱷᱩᱛ ᱞᱮᱱᱟ᱾ ᱯᱟᱛᱟᱞᱯᱩᱨᱤ ᱠᱷᱚᱱ ᱨᱟᱠᱟᱵ ᱡᱚᱠᱷᱮᱡ ᱡᱟᱞᱟᱯᱩᱨᱤ ᱨᱮ ᱩᱢ ᱨᱟᱠᱟᱵ ᱠᱟᱛᱮ ᱟᱠᱚ ᱥᱤᱫ ᱥᱩᱪᱤ ᱠᱟᱛᱮ ᱥᱮᱨᱢᱟ ᱛᱮᱠᱚ ᱨᱩᱣᱟᱹᱲ ᱠᱚ ᱢᱚᱸᱰᱷᱟᱭᱮᱱᱟ᱾ ᱫᱮᱵᱚᱞᱳᱠ ᱠᱚᱣᱟᱜ ᱪᱷᱩᱛ ᱪᱟᱵᱟᱭᱮᱱᱟ᱾ ᱢᱟᱨᱟᱝ ᱵᱩᱨᱩ ᱠᱟᱹᱯᱤ ᱜᱚᱜ ᱠᱟᱛᱮ, ᱡᱟᱦᱮᱨ ᱮᱨᱟ ᱫᱟᱲᱩ ᱫᱤᱯᱤᱞ ᱠᱟᱛᱮ, ᱫᱷᱚᱨᱚᱢ ᱟᱜ ᱥᱟᱨ ᱥᱟᱵ ᱠᱟᱛᱮ ᱯᱟᱛᱟᱞᱯᱩᱨᱤ ᱠᱷᱚᱱ ᱥᱮᱨᱢᱟᱯᱩᱨᱤ ᱛᱮᱠᱚ ᱨᱩᱣᱟᱹᱲ ᱦᱮᱡ ᱮᱱᱟ᱾ ᱚᱱᱟ ᱵᱮᱛᱟᱨ ᱛᱮ ᱵᱟᱦᱟ ᱨᱮ ᱱᱚᱝᱠᱟ ᱠᱚ ᱥᱮᱨᱮᱧᱟ, ᱠᱟᱹᱯᱤ ᱢᱟ ᱠᱟᱹᱯᱤ ᱦᱳ ᱥᱟᱢᱟᱱᱚᱢ ᱠᱟᱹᱯᱤ, ᱛᱚᱨᱟ ᱢᱟ ᱛᱚᱨᱟ ᱦᱳ ᱨᱟᱸᱜᱟᱭ ᱱᱮᱢᱟ ᱛᱚᱨᱟ᱾ ᱚᱠᱚᱭ ᱢᱟ ᱜᱚᱜ ᱠᱮᱜᱼᱟ ᱥᱟᱢᱟᱱᱚᱢ ᱠᱟᱹᱯᱤ, ᱚᱠᱚᱭ ᱢᱟ ᱦᱚᱵᱚᱨ ᱠᱮᱜᱼᱟ ᱦᱳ ᱨᱟᱸᱜᱟᱭ ᱱᱮᱢᱟ ᱛᱚᱨᱟ᱾ ᱢᱟᱨᱟᱝ ᱵᱩᱨᱩ ᱜᱚᱜ ᱛᱮ ᱜᱚᱜ ᱠᱮᱜᱼᱟ ᱥᱟᱢᱟᱱᱚᱢ ᱠᱟᱹᱯᱤ, ᱡᱟᱦᱮᱨ ᱮᱨᱟᱭ ᱦᱚᱵᱚᱨ ᱛᱮ ᱦᱚᱵᱚᱨ ᱠᱮᱜᱼᱟ ᱨᱟᱸᱜᱟᱭ ᱱᱮᱢᱟ ᱛᱚᱨᱟ᱾ ᱜᱚᱜ ᱛᱮ ᱜᱚᱜ ᱠᱮᱜᱼᱟ ᱦᱳ ᱥᱟᱢᱟᱱᱚᱢ ᱠᱟᱹᱯᱤ, ᱦᱚᱵᱚᱨ ᱛᱮ ᱦᱚᱵᱚᱨ ᱠᱮᱜᱼᱟ ᱦᱳ ᱨᱟᱸᱜᱟᱭ ᱱᱮᱢᱟ ᱛᱚᱨᱟ᱾ ᱠᱟᱹᱯᱤ ᱢᱟ ᱠᱟᱹᱯᱤ ᱱᱮᱱ ᱵᱤᱞᱤᱫ ᱵᱟᱞᱟᱫ, ᱛᱚᱨᱟ ᱢᱟ ᱛᱚᱨᱟ ᱱᱮ ᱡᱮᱜᱮᱫ ᱡᱮᱜᱮᱫ᱾ ᱡᱟᱦᱮᱨ ᱮᱨᱟ ᱟᱨ ᱫᱷᱚᱨᱚᱢ ᱥᱟᱶ ᱥᱮᱨᱢᱟᱯᱩᱨᱤ ᱛᱮ ᱨᱩᱣᱟᱹᱲ ᱞᱟᱹᱜᱤᱫ ᱞᱤᱴᱟᱹ ᱯᱟᱹᱭᱨᱤ ᱞᱟᱦᱟ ᱠᱮᱫ ᱠᱷᱟᱱ ᱯᱟᱛᱟᱞᱯᱩᱨᱤ ᱨᱮ ᱡᱤᱵᱽᱼᱡᱤᱭᱟᱹᱞᱤ ᱠᱚ ᱟᱹᱰᱤ ᱠᱚ ᱵᱷᱟᱵᱽᱱᱟ ᱨᱮᱠᱚ ᱯᱟᱲᱟᱣ ᱮᱱᱟ᱾ ᱟᱫᱚ ᱞᱤᱴᱟᱹ ᱴᱷᱮᱱ ᱠᱚ ᱨᱟᱜ ᱟᱛᱮ ᱠᱚ ᱞᱟᱹᱭ ᱠᱮᱫᱟ, ᱦᱮᱸᱫᱟ ᱢᱚᱦᱟᱨᱟᱡᱽ, ᱟᱢᱮᱢ ᱵᱟᱹᱜᱤᱭᱟᱞᱮ ᱠᱷᱟᱱ ᱟᱞᱮ ᱫᱚ ᱚᱠᱚᱭ ᱦᱤᱨᱞᱟᱹ ᱨᱮᱞᱮ ᱛᱟᱦᱮᱱᱟ? ᱩᱱᱨᱮ ᱞᱤᱴᱟᱹ ᱡᱤᱣᱤ ᱞᱟᱲᱮᱡ ᱮ ᱜᱟᱞᱢᱟᱨᱟᱣᱟᱫ ᱠᱚᱣᱟᱭ, ᱮᱭᱟ ᱟᱞᱚᱯᱮ ᱨᱟᱜᱟ, ᱤᱧ ᱛᱤᱱ ᱨᱮᱜᱮ ᱯᱮ ᱠᱷᱚᱡᱤᱧᱟ ᱩᱱ ᱨᱮᱜᱮᱧ ᱦᱤᱡᱩᱜᱼᱟ, ᱟᱨ ᱟᱯᱮ ᱦᱚᱸ ᱛᱤᱱ ᱨᱮᱜᱮᱧ ᱠᱷᱚᱡᱽ ᱯᱮᱭᱟ ᱩᱱ ᱨᱮᱜᱮ ᱪᱟᱞᱟᱜ ᱯᱮ ᱤᱧ ᱴᱷᱮᱱ᱾ ᱮᱱ ᱦᱤᱞᱳᱜ ᱥᱮᱨᱢᱟ ᱨᱮ ᱡᱷᱚᱛᱚ ᱫᱮᱵᱟᱞᱳᱠ ᱠᱚᱣᱟᱜ ᱢᱚᱪᱟ ᱨᱮ ᱟᱸᱡᱚᱢ ᱮᱱᱟ, ᱵᱟᱝᱢᱟ ᱞᱤᱴᱟᱹ ᱜᱚᱰᱮᱛ ᱮ ᱨᱩᱣᱟᱹᱲ ᱦᱮᱡ ᱟᱠᱟᱱᱟᱭ᱾ ᱴᱷᱟᱹᱠᱩᱨ ᱦᱚᱸᱭ ᱟᱸᱡᱚᱢ ᱠᱮᱫᱟᱭ ᱵᱟᱝᱢᱟ ᱞᱤᱴᱟᱹ ᱦᱮᱡ ᱟᱠᱟᱱᱟᱭ᱾ ᱟᱨ ᱴᱷᱟᱹᱠᱩᱨ ᱢᱟᱭ ᱵᱟᱰᱟᱭ ᱜᱮ, ᱱᱚᱣᱟ ᱢᱟ ᱥᱟᱱᱟᱢᱟᱜ ᱟᱭᱟᱝ ᱜᱮ ᱞᱤᱞᱟ ᱠᱷᱮᱞᱟ᱾ ᱮᱸᱰᱮᱠᱷᱟᱱ ᱫᱮᱵᱟᱞᱳᱠ ᱠᱚᱭ ᱢᱮᱛᱟᱜ ᱠᱚᱣᱟᱭ, ᱛᱮᱦᱮᱧ ᱫᱚ ᱞᱤᱴᱟᱹ ᱜᱚᱰᱮᱛ ᱞᱟᱹᱭᱟᱭ ᱯᱮ, ᱡᱷᱚᱛᱚ ᱦᱚᱦᱚ ᱡᱟᱣᱨᱟ ᱠᱚᱢᱟᱭ, ᱛᱮᱦᱮᱧ ᱫᱚᱵᱚᱱ ᱟᱪᱟᱨ ᱵᱤᱪᱟᱹᱨᱟ᱾ ᱟᱫᱚ ᱮᱱ ᱦᱤᱞᱳᱜ ᱞᱤᱴᱟᱹ ᱫᱮᱵᱟᱞᱳᱠ ᱠᱚᱭ ᱦᱚᱦᱚ ᱡᱟᱣᱨᱟ ᱠᱮᱫ ᱠᱚᱣᱟᱭ᱾ ᱮᱱ ᱦᱤᱞᱳᱜ ᱪᱟᱣᱨᱤ ᱢᱮᱞᱟ ᱟᱹᱰᱤ ᱡᱳᱨ ᱠᱚ ᱡᱚᱢᱠᱟᱭᱮᱱᱟ᱾ ᱮᱱ ᱦᱤᱞᱳᱜ ᱴᱷᱟᱹᱠᱩᱨ ᱞᱤᱴᱟᱹᱭ ᱠᱩᱞᱤ ᱠᱮᱫ ᱠᱚᱣᱟ, ᱦᱮᱸᱫᱟ ᱞᱤᱴᱟᱹ, ᱜᱚᱰᱮᱛ ᱫᱚ ᱚᱠᱟᱛᱮ ᱪᱟᱞᱟᱣ ᱞᱮᱱᱟ? ᱟᱢ ᱵᱟᱹᱱᱩᱜ ᱢᱮᱛᱮ ᱥᱮᱨᱢᱟ ᱢᱟ ᱱᱤᱥᱩᱱ ᱞᱮᱱᱟ᱾ ᱟᱞᱮ ᱢᱟ ᱚᱠᱟ ᱦᱚᱸ ᱵᱟᱝᱞᱮ ᱫᱟᱲᱮᱭᱟᱜ ᱠᱟᱱ ᱛᱟᱦᱮᱸᱫ, ᱚᱠᱟ ᱠᱟᱛᱷᱟ ᱦᱚᱸ ᱵᱟᱝᱞᱮ ᱥᱤᱜᱤᱞ ᱫᱟᱲᱮᱭᱟᱜ ᱠᱟᱱᱟ᱾ ᱩᱱᱨᱮ ᱞᱤᱴᱟᱹᱭ ᱨᱩᱣᱟᱹᱲ ᱠᱮᱫᱟᱭ, ᱴᱷᱟᱹᱠᱩᱨ, ᱤᱧ ᱫᱚ ᱟᱹᱰᱤ ᱥᱟᱺᱜᱤᱧ ᱫᱤᱥᱚᱢ ᱯᱟᱛᱟᱞ ᱛᱮ ᱯᱩᱨᱤ ᱛᱤᱧ ᱥᱮᱱ ᱞᱮᱱᱟ᱾ ᱴᱷᱟᱹᱠᱩᱨ ᱡᱷᱚᱛᱚ ᱠᱟᱛᱷᱟᱭ ᱵᱟᱰᱟᱭᱟᱭ, ᱮᱱ ᱨᱮᱦᱚᱸ ᱞᱤᱴᱟᱹᱣᱟᱜ ᱢᱚᱪᱟ ᱠᱷᱚᱱ ᱟᱸᱡᱚᱢ ᱞᱟᱹᱜᱤᱫ ᱟᱨᱦᱚᱸᱭ ᱠᱩᱞᱤ ᱠᱮᱫᱮᱭᱟᱭ, ᱯᱟᱛᱟᱞᱯᱩᱨᱤ ᱫᱚ ᱪᱮᱫ ᱮᱢ ᱪᱤᱠᱟᱹᱭᱮᱫ ᱛᱟᱦᱮᱸᱫ ᱞᱤᱴᱟᱹ? ᱮ ᱴᱷᱟᱹᱠᱩᱨ, ᱤᱧ ᱫᱚ ᱢᱚᱧᱪᱚᱯᱩᱨᱤ ᱨᱮ ᱫᱮᱵᱚᱝᱥᱤ ᱠᱚᱣᱟᱜ ᱪᱷᱩᱸᱛ ᱤᱧ ᱚᱲᱟᱜ ᱛᱤᱧ ᱡᱚᱢ ᱧᱩ ᱞᱮᱫᱟ, ᱚᱱᱟᱛᱮ ᱟᱹᱡᱤᱧᱮ ᱮᱜᱮᱨ ᱞᱤᱫᱤᱧᱟᱭ, ᱚᱱᱟᱛᱮ ᱩᱥᱩᱜ ᱠᱟᱛᱮ ᱯᱟᱛᱟᱞᱯᱩᱨᱤ ᱛᱤᱧ ᱞᱤᱱ ᱞᱮᱱᱟ᱾ ᱯᱟᱛᱟᱞᱯᱩᱨᱤ ᱨᱮ ᱪᱮᱫ ᱮᱢ ᱪᱤᱠᱟᱹᱭᱮᱫ ᱛᱟᱦᱮᱸᱫ? ᱮ ᱴᱷᱟᱹᱠᱩᱨ, ᱯᱟᱛᱟᱞᱯᱩᱨᱤ ᱨᱮ ᱟᱢᱟᱜ ᱥᱤᱨᱡᱚᱱ ᱤᱪᱟᱹᱜ, ᱢᱟᱸᱜᱟᱲ, ᱛᱟᱭᱟᱱ, ᱵᱳᱣᱟᱲ, ᱠᱟᱴᱠᱚᱢ, ᱦᱚᱲ, ᱦᱚᱨᱚ ᱮᱢᱟᱱ ᱠᱚᱨᱮᱱ ᱨᱟᱡᱽ ᱵᱟᱝ ᱠᱚ ᱛᱟᱦᱮᱸ ᱠᱟᱱᱟ᱾ ᱤᱧᱤᱧ ᱥᱮᱱ ᱞᱮᱱᱠᱷᱟᱱ ᱠᱚ ᱨᱟᱡᱽ ᱠᱤᱫᱤᱧᱟ, ᱨᱟᱯᱟᱡᱽ ᱞᱮᱠᱟᱧ ᱛᱟᱦᱮᱸ ᱠᱟᱱᱟ᱾ ᱦᱮᱸ ᱞᱤᱴᱟᱹ, ᱥᱟᱹᱨᱤ ᱠᱟᱛᱷᱟ ᱜᱮ, ᱫᱮᱣᱞᱳᱠ ᱠᱚᱫᱚ ᱪᱷᱩᱛ ᱵᱟᱝ ᱠᱚ ᱪᱚᱞᱟ, ᱢᱮᱱᱠᱷᱟᱱ ᱟᱢ ᱪᱷᱩᱛ ᱚᱲᱟᱜ ᱮᱢ ᱡᱚᱢ ᱞᱮᱫ ᱧᱩ ᱞᱮᱫ ᱛᱮ ᱮᱠᱟᱞ ᱫᱚ ᱵᱟᱢ ᱪᱷᱩᱛ ᱞᱮᱱᱟ᱾ ᱟᱯᱮ ᱡᱷᱚᱛᱚ ᱫᱮᱣᱞᱳᱠ ᱜᱮᱯᱮ ᱪᱷᱩᱛ ᱞᱮᱱᱟ᱾ ᱚᱱᱟᱛᱮ ᱡᱟᱦᱮᱨ ᱵᱩᱰᱷᱤ ᱟᱨ ᱫᱷᱚᱨᱚᱢ ᱟᱢ ᱯᱟᱸᱡᱟᱧ ᱠᱩᱞ ᱞᱮᱫ ᱠᱤᱱᱟ᱾ ᱛᱤᱦᱤᱧ ᱫᱚ ᱯᱟᱛᱟᱞᱯᱩᱨᱤ ᱠᱷᱚᱱ ᱨᱟᱠᱟᱵ ᱡᱚᱠᱷᱚᱡ ᱡᱟᱞᱟᱯᱩᱨᱤ ᱠᱷᱚᱱ ᱡᱷᱚᱛᱚ ᱜᱮᱯᱮ ᱩᱢ ᱯᱷᱟᱨᱪᱟᱭᱮᱱᱟ᱾ ᱛᱤᱦᱤᱧ ᱠᱷᱚᱱ ᱫᱮᱵᱟᱞᱳᱠ ᱠᱚᱣᱟᱜ ᱪᱷᱩᱸᱛ ᱪᱟᱵᱟᱭᱮᱱ ᱛᱟᱯᱮᱭᱟ᱾ ᱴᱷᱟᱹᱠᱩᱨ ᱟᱨᱦᱚᱸ ᱞᱤᱴᱟᱹᱭ ᱢᱮᱛᱟᱫᱮᱭᱟᱭ, ᱞᱤᱴᱟᱹ, ᱛᱟᱭᱚᱢ ᱫᱟᱨᱟᱢ ᱨᱮ ᱟᱯᱮ ᱢᱚᱧᱪᱚᱯᱩᱨᱤ ᱨᱮ ᱢᱟᱹᱱᱢᱤ ᱛᱟᱞᱟᱨᱮ ᱟᱯᱮ ᱯᱮᱱᱮ ᱵᱚᱭᱦᱟ ᱜᱮ ᱟᱹᱞᱤᱧ ᱴᱷᱟᱹᱠᱩᱨᱟᱱ ᱛᱟᱹᱞᱤᱧᱟᱜ ᱠᱟᱹᱢᱤ ᱦᱚᱨᱟ ᱨᱮᱱᱟᱜ ᱩᱫᱩᱜᱟᱯᱮ᱾ ᱢᱟᱹᱱᱢᱤ ᱛᱟᱞᱟᱨᱮ ᱤᱧ ᱟᱨ ᱴᱷᱟᱹᱠᱩᱨᱟᱱᱟᱜ ᱥᱤᱨᱡᱚᱱ ᱠᱟᱹᱢᱤ ᱦᱚᱨᱟ ᱯᱟᱦᱴᱟ ᱫᱚ ᱟᱢ ᱟᱨ ᱡᱟᱦᱮᱨ ᱫᱚᱦᱚᱭ ᱵᱤᱱ᱾ ᱫᱷᱚᱨᱚᱢ ᱫᱚ ᱤᱧᱟᱹᱜ ᱧᱩᱛᱩᱢ ᱛᱮ ᱥᱮᱵᱟ ᱦᱟᱛᱟᱣᱟᱭ᱾ ᱟᱫᱚ ᱞᱤᱴᱟᱹ ᱜᱚᱰᱮᱛ ᱧᱩᱛᱩᱢ ᱯᱟᱞᱴᱟᱣ ᱠᱟᱛᱮ ᱞᱤᱴᱟᱹ ᱜᱚᱸᱥᱟᱭ ᱟᱨ ᱢᱟᱨᱟᱝ ᱵᱩᱨᱩ ᱧᱩᱛᱩᱢᱟᱫ ᱢᱮᱭᱟ᱾ ᱞᱤᱴᱟᱹ ᱜᱚᱸᱥᱟᱭ ᱧᱩᱛᱩᱢ ᱛᱮ ᱢᱟᱹᱱᱢᱤ ᱱᱮᱢᱟᱪᱟᱨ ᱥᱮᱨᱟ ᱟᱠᱚ ᱢᱮ ᱟᱨ ᱢᱟᱨᱟᱝ ᱵᱩᱨᱩ ᱧᱩᱛᱩᱢ ᱛᱮ ᱱᱟᱲᱟ ᱯᱤᱲᱟᱹ ᱨᱮ ᱜᱚᱡ ᱜᱩᱨ ᱨᱮ ᱦᱩᱨ ᱥᱟᱢᱴᱟᱣ ᱠᱚᱣᱟ᱾ ᱢᱚᱧᱪᱚᱯᱩᱨᱤ ᱨᱮ ᱢᱟᱹᱱᱢᱤ ᱛᱟᱞᱟᱨᱮ ᱡᱟᱦᱮᱨ ᱮᱨᱟᱣᱟᱜ ᱧᱩᱛᱩᱢ ᱛᱮ ᱤᱧᱟᱹᱜ ᱛᱷᱟᱱ ᱛᱟᱦᱮᱸᱭᱮᱱᱟ᱾ ᱦᱟᱯᱮᱱ ᱫᱤᱱ ᱨᱮ ᱟᱯᱮ ᱯᱮᱱᱮ ᱵᱚᱭᱦᱟ, ᱟᱢ, ᱡᱟᱦᱮᱨ ᱵᱩᱰᱷᱤ ᱟᱨ ᱫᱷᱚᱨᱚᱢ ᱵᱮᱜᱚᱨ ᱢᱟᱹᱱᱢᱤᱭᱟᱜ ᱚᱠᱟ ᱫᱷᱚᱨᱚᱢ ᱠᱟᱹᱢᱤ ᱦᱚᱸ ᱵᱟᱝ ᱜᱟᱱᱚᱜᱼᱟ᱾ ᱮᱱ ᱦᱤᱞᱳᱜ ᱴᱷᱟᱹᱠᱩᱨᱟᱜ ᱪᱟᱹᱣᱰᱤ ᱢᱮᱞᱟ ᱨᱮ ᱫᱮᱵᱟᱞᱳᱠ ᱠᱚ ᱟᱹᱰᱤ ᱠᱟᱡᱟᱠ ᱠᱚ ᱟᱪᱟᱨ ᱵᱤᱪᱟᱹᱨ ᱠᱮᱫᱟ᱾ ᱟᱵᱚ ᱢᱟᱹᱱᱢᱤ ᱦᱚᱸ ᱥᱟᱱᱟᱢ ᱯᱟᱹᱨᱤᱥ ᱨᱮᱱ ᱦᱚᱲ ᱠᱚᱜᱮ ᱚᱠᱛᱮ ᱚᱠᱛᱮ ᱡᱟᱦᱟᱸ ᱞᱮᱠᱟ ᱛᱮᱦᱚᱸ ᱜᱮᱵᱚᱱ ᱪᱷᱩᱛᱚᱜ ᱠᱟᱱᱟ᱾ ᱚᱱᱟ ᱪᱷᱩᱛ ᱵᱟᱵᱚᱱ ᱵᱩᱡᱟ, ᱵᱟᱵᱚᱱ ᱵᱟᱛᱟᱣᱟ᱾ ᱢᱤᱫᱴᱟᱝ ᱵᱚᱝᱥᱚ ᱨᱮ ᱡᱟᱦᱟᱸᱭ ᱪᱷᱩᱛ ᱞᱮᱱᱠᱷᱟᱱ ᱩᱱᱠᱩ ᱵᱚᱝᱥᱚ ᱨᱮᱱ ᱡᱷᱚᱛᱚ ᱜᱮᱠᱚ ᱪᱷᱩᱛᱚᱜᱼᱟ᱾ ᱚᱱᱟᱛᱮ ᱡᱷᱚᱛᱚ ᱜᱮ ᱩᱢ ᱯᱷᱟᱨᱪᱟ ᱦᱩᱭᱩᱜᱼᱟ᱾ ᱚᱱᱟᱛᱮ ᱡᱚᱢ ᱥᱤᱢ ᱠᱟᱨᱟᱢ ᱵᱚᱸᱜᱟ ᱨᱮᱱᱟᱝ ᱥᱮᱨᱣᱟ ᱦᱮᱱᱟᱜᱼᱟ᱾ ᱵᱟᱵᱚᱱ ᱢᱟᱱᱟᱣ ᱵᱟᱛᱟᱣ ᱞᱮᱠᱷᱟᱱ ᱚᱱᱟ ᱵᱚᱝᱥᱚ ᱨᱮ ᱡᱚᱢ ᱥᱤᱢ ᱟᱨ ᱠᱟᱨᱟᱢ ᱵᱚᱸᱜᱟ ᱠᱤᱱ ᱩᱯᱮᱞᱚᱱᱟ᱾ ᱵᱚᱝᱥᱚ ᱨᱮᱱ ᱦᱚᱲ ᱵᱚᱱ ᱪᱷᱩᱛ ᱞᱮᱱᱠᱷᱟᱱ ᱵᱚᱝᱥᱚ ᱨᱮᱱ ᱵᱚᱸᱜᱟ ᱵᱩᱨᱩ ᱦᱚᱸᱠᱚ ᱪᱷᱩᱛᱚᱜᱼᱟ᱾ ᱵᱚᱝᱥᱚ ᱢᱟᱨᱟᱝ ᱞᱮᱱᱠᱷᱟᱱ ᱦᱟᱸᱰᱮ ᱱᱚᱰᱮ ᱛᱟᱦᱮᱱ ᱠᱷᱟᱹᱛᱤᱨ ᱚᱠᱚᱭ ᱚᱠᱟᱨᱮ ᱜᱚᱡ ᱜᱩᱨ ᱠᱟᱱᱟᱭ ᱵᱟᱵᱚᱱ ᱵᱟᱰᱟᱭ ᱫᱟᱲᱮᱭᱟᱜ ᱠᱟᱱᱟ᱾ ᱵᱚᱝᱥᱚ ᱨᱮᱱ ᱡᱟᱦᱟᱸᱭ ᱦᱚᱭ ᱡᱟᱦᱟᱸ ᱨᱮ ᱜᱚᱡ ᱜᱩᱨ ᱟᱠᱟᱱ ᱮᱱᱟᱭ, ᱚᱠᱚᱭ ᱦᱚᱸ ᱵᱟᱝᱵᱚᱱ ᱵᱷᱟᱸᱰᱟᱱ ᱞᱮᱫᱮᱭᱟ, ᱥᱮ ᱵᱚᱝᱥᱚ ᱨᱮᱱ ᱡᱟᱦᱟᱸᱭ ᱠᱚ ᱜᱚᱡ ᱟᱠᱟᱱᱟ ᱵᱟᱝᱵᱚᱱ ᱵᱷᱟᱸᱰᱟᱱ ᱟᱠᱟᱫ ᱠᱚᱣᱟ, ᱮᱱᱠᱷᱟᱱ ᱵᱚᱝᱥᱚ ᱨᱮᱱ ᱜᱚᱡ ᱜᱩᱨ ᱟᱠᱟᱱ ᱩᱱᱠᱩ ᱚᱲᱟᱜ ᱩᱢᱩᱞ ᱠᱩᱰᱟᱹᱢ ᱥᱟᱛᱮ ᱠᱚᱨᱮ ᱟᱹᱪᱩᱨ ᱵᱟᱲᱟᱭ ᱠᱟᱱᱟ᱾ ᱵᱷᱤᱛᱟᱹᱨ ᱚᱲᱟᱜ ᱛᱟᱞᱟ ᱚᱲᱟᱜ ᱟᱥᱮᱱ ᱛᱮ ᱵᱟᱭ ᱵᱚᱞᱚ ᱫᱟᱲᱮᱭᱟᱜ ᱠᱟᱱᱟᱭ᱾ ᱵᱚᱝᱥᱚ ᱨᱮᱱ ᱵᱚᱸᱜᱟ ᱵᱩᱨᱩ ᱥᱟᱶ ᱵᱟᱝ ᱠᱚ ᱢᱤᱞᱮ ᱠᱩᱴᱮ ᱫᱟᱲᱮᱭᱟᱜ ᱠᱟᱱᱟ᱾ ᱵᱚᱝᱥᱚ ᱨᱮᱱ ᱢᱟᱹᱱᱢᱤ ᱴᱷᱮᱱ ᱱᱟᱲᱟ ᱯᱤᱲᱟᱹ ᱮᱢ ᱠᱟᱛᱮ ᱩᱫᱩᱜ ᱠᱟᱛᱮ ᱦᱚᱸ ᱦᱚᱭᱛᱚ ᱵᱟᱝ ᱠᱚ ᱦᱮᱛᱟᱣ ᱮᱛᱚᱦᱚᱵ ᱠᱟᱱᱟ᱾ ᱵᱚᱝᱥ ᱨᱮᱱ ᱥᱟᱱᱟᱢ ᱦᱚᱲ ᱪᱷᱩᱛ ᱨᱮᱜᱮ ᱠᱚ ᱛᱟᱦᱮᱱ ᱠᱟᱱᱟ᱾ ᱮᱱᱠᱷᱟᱱ ᱩᱱᱠᱩ ᱜᱚᱡ ᱜᱩᱨ ᱟᱠᱟᱱ ᱦᱚᱲᱟᱜ ᱡᱤᱣᱤ ᱩᱢᱩᱞ ᱥᱮᱨᱢᱟ ᱯᱩᱨᱤ ᱨᱮ ᱴᱷᱟᱹᱠᱩᱨ ᱴᱷᱮᱱ ᱠᱚ ᱟᱨᱡᱤᱭᱟ, ᱡᱟᱛᱮ ᱟᱠᱚᱣᱟᱜ ᱡᱤᱣᱤ ᱩᱢᱩᱞ ᱵᱚᱝᱥᱚ ᱨᱮᱱᱟᱝ ᱛᱟᱞᱟ ᱚᱲᱟᱜ ᱛᱮ ᱟᱥᱚᱱ ᱛᱮ ᱵᱚᱞᱚ ᱫᱟᱲᱮᱭᱟᱜ ᱢᱟ᱾ ᱩᱱᱠᱷᱟᱱ ᱜᱮ ᱴᱷᱟᱹᱠᱩᱨ ᱠᱟᱨᱟᱢ ᱵᱚᱸᱜᱟ ᱵᱟᱝᱠᱷᱟᱱ ᱡᱚᱢᱥᱤᱢ ᱵᱚᱸᱜᱟ ᱵᱚᱝᱥᱚ ᱨᱮ ᱩᱯᱮᱞᱮ ᱢᱮᱛᱟᱭᱟᱭ᱾ ᱠᱟᱨᱟᱢ ᱵᱚᱸᱜᱟ ᱡᱚᱢᱥᱤᱢ ᱵᱚᱸᱜᱟ ᱩᱯᱮᱞ ᱞᱮᱱᱠᱷᱟᱱ ᱚᱱᱟ ᱵᱚᱝᱥᱚ ᱨᱮ ᱠᱟᱨᱟᱢ ᱥᱮ ᱡᱚᱢᱥᱤᱢ ᱵᱚᱸᱜᱟ ᱞᱟᱦᱟᱨᱮ ᱢᱤᱫ ᱢᱤᱫ ᱛᱮ ᱜᱚᱡ ᱜᱩᱨ ᱟᱠᱟᱱ ᱥᱟᱱᱟᱢ ᱦᱚᱲ ᱯᱳᱭᱞᱳ ᱵᱷᱟᱸᱰᱟᱱ ᱢᱩᱪᱟᱹᱫ ᱠᱚ ᱦᱩᱭᱩᱜᱼᱟ ᱛᱟᱠᱚᱣᱟ᱾ ᱚᱱᱟ ᱚᱱᱠᱟ ᱟᱵᱚ ᱦᱚᱲ ᱦᱚᱯᱚᱱ ᱨᱮᱱ ᱵᱚᱸᱜᱟ ᱵᱩᱨᱩᱣᱟᱜ ᱯᱤᱨᱤᱛ ᱛᱟᱞᱟᱛᱮ ᱟᱵᱚ ᱦᱚᱲ ᱦᱚᱯᱚᱱᱟᱜ ᱪᱷᱩᱛ ᱯᱩᱠᱩᱛ ᱠᱷᱚᱱ ᱵᱚᱱ ᱢᱩᱞᱩᱠᱚᱜ ᱠᱟᱱᱟ᱾ ᱟᱛᱳ ᱨᱮᱱᱟᱝ ᱥᱟᱱᱟᱢ ᱯᱟᱹᱨᱤᱥ ᱨᱮᱱ ᱦᱚᱲ ᱦᱚᱯᱚᱱ ᱛᱟᱦᱮᱱ ᱢᱤᱫ ᱢᱟᱹᱡᱷᱤ ᱨᱮᱱ ᱦᱚᱯᱚᱱ ᱞᱮᱠᱟᱛᱮ, ᱚᱱᱟᱛᱮ ᱟᱛᱳ ᱨᱮᱱᱟᱝ ᱪᱷᱩᱛ ᱢᱩᱞᱩᱜ ᱞᱟᱹᱜᱤᱫ 5 ᱥᱮᱨᱢᱟ ᱨᱮ ᱢᱟᱜ ᱢᱚᱬᱮ ᱦᱩᱭᱩᱜ ᱛᱟᱵᱚᱱᱟ᱾ ᱢᱟᱜ ᱢᱚᱬᱮ ᱧᱩᱛᱩᱢ ᱛᱮ ᱵᱚᱱ ᱩᱢ ᱱᱟᱲᱠᱟ ᱯᱷᱟᱨᱪᱟᱜᱼᱟ, ᱛᱚᱵᱮᱭᱮᱱᱟ ᱟᱛᱳ ᱨᱮ ᱨᱚᱦᱚᱭ ᱦᱮᱱᱟᱜ ᱠᱚ ᱫᱤᱥᱚᱢ ᱵᱚᱸᱜᱟ ᱥᱟᱶᱛᱮ ᱟᱛᱳ ᱨᱮᱱ ᱥᱟᱱᱟᱢ ᱦᱚᱲ ᱥᱤᱛ ᱥᱩᱪᱤ ᱵᱚᱱ ᱛᱟᱦᱮᱱᱟ᱾ ᱵᱚᱸᱜᱟ ᱵᱩᱨᱩᱣᱟᱜ ᱱᱮᱢᱟᱪᱟᱨ ᱟᱵᱚ ᱴᱷᱮᱱ ᱟᱹᱛᱤᱧᱟ ᱟᱠᱟᱱ ᱠᱷᱟᱹᱛᱤᱨ ᱱᱤᱛ ᱦᱚᱸ ᱟᱵᱚ ᱧᱮᱞᱟᱵᱚᱱ ᱢᱟᱹᱱᱢᱤ ᱦᱚᱯᱚᱱᱟᱜ ᱢᱟᱜ ᱢᱚᱬᱮ ᱨᱮ ᱢᱟᱹᱱᱢᱤ ᱥᱟᱫᱚᱢ ᱵᱷᱚᱨ ᱠᱟᱛᱮ ᱫᱤᱥᱚᱢ ᱵᱚᱸᱜᱟ ᱵᱩᱨᱩ ᱫᱟᱲᱮ ᱩᱢ ᱨᱟᱠᱟᱵ ᱠᱟᱛᱮ ᱢᱟᱜ ᱢᱚᱬᱮ ᱫᱟᱲᱮ, ᱢᱟᱜ ᱢᱚᱬᱮ ᱫᱮᱵᱟ ᱥᱮᱵᱟ ᱠᱚ ᱟᱛᱟᱝᱟ᱾ ᱟᱨᱦᱚᱸ ᱥᱟᱱᱛᱟᱲ ᱠᱚᱣᱟᱜ ᱥᱟᱹᱨᱤ ᱫᱷᱚᱨᱚᱢ ᱠᱟᱛᱷᱟ ᱵᱟᱰᱟᱭ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾